ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱨ ᱤᱧ ᱫᱚ ᱦᱚᱸᱜᱼᱚᱭ ᱱᱟᱯᱟᱭ ᱜᱤᱭᱟᱹᱧ᱾ ᱟᱨ ᱛᱤᱦᱤᱧ ᱫᱚ ᱚᱠᱟ ᱫᱚ ᱵᱷᱚᱜᱽᱱᱟᱰᱤ ᱪᱟᱞᱟᱜ ᱦᱩᱭᱩᱜ ᱠᱟᱱᱟ᱾ ᱟᱨ ᱱᱚᱰᱮ ᱠᱚᱲᱟ ᱠᱚ ᱢᱮᱱᱟᱜ ᱠᱚᱣᱟ ᱱᱚᱛᱮ ᱨᱮ, ᱟᱨ ᱱᱚᱜᱼᱚᱭ ᱠᱟᱭᱞᱟᱥ ᱢᱩᱨᱢᱩ, ᱟᱨ ᱱᱚᱛᱮ ᱨᱮ ᱵᱟᱨ ᱦᱚᱲ ᱢᱮᱱᱟᱜ ᱠᱤᱱᱟ᱾ ᱛᱚᱵᱮ ᱚᱠᱟ ᱞᱮᱠᱟ ᱛᱮᱵᱚᱱ ᱪᱟᱞᱟᱜᱼᱟ ᱛᱮᱦᱮᱧ? ᱥᱤᱫᱷᱟᱹ ᱱᱚᱝᱠᱟ ᱛᱮᱜᱮ, ᱱᱤᱭᱟᱹ ᱨᱳᱰ ᱛᱮᱜᱮ ᱵᱚᱱ ᱪᱟᱞᱟᱜᱼᱟ᱾ ᱦᱮᱸ, ᱱᱚᱣᱟ ᱨᱳᱰ ᱛᱮᱜᱮ ᱵᱟᱝ? ᱦᱮᱸ᱾ ᱟᱪᱪᱷᱟ, ᱴᱷᱤᱠ ᱜᱮᱭᱟ, ᱫᱮᱞᱟ ᱟᱵᱚ ᱵᱚᱱ ᱪᱟᱞᱟᱣ ᱞᱮᱱ ᱜᱮ, ᱟᱨ ᱚᱸᱰᱮ ᱦᱟᱸᱜ ᱵᱚᱱ ᱟᱨᱦᱚᱸ ᱟᱭᱢᱟ ᱩᱫᱩᱜ ᱟᱯᱮ ᱨᱮᱭᱟᱜ ᱤᱧ ᱠᱩᱨᱩᱢᱩᱴᱩ᱾ ᱱᱚᱜᱼᱚᱭ ᱚᱠᱟ ᱵᱷᱚᱜᱽᱱᱟᱰᱤ ᱞᱮ ᱛᱤᱭᱟᱹᱜ ᱴᱷᱤᱠ ᱠᱟᱫᱟ ᱱᱤᱛᱚᱜ᱾ ᱟᱨ ᱱᱚᱝᱠᱟ ᱠᱷᱚᱵᱚᱨ ᱞᱮᱠᱟᱛᱮ ᱵᱟᱰᱟᱭ ᱠᱟᱱᱟ, ᱚᱸᱰᱮ ᱯᱷᱳᱱ ᱠᱟᱛᱮ ᱤᱧ ᱠᱩᱞᱤ ᱠᱮᱫ ᱠᱚᱣᱟ ᱡᱮ ᱚᱸᱰᱮ ᱚᱠᱟ ᱫᱚ ᱯᱩᱞᱤᱥ ᱯᱟᱦᱴᱟ ᱠᱷᱚᱱ ᱯᱷᱟᱭᱨᱤᱝ ᱦᱩᱭ ᱠᱟᱱᱟ ᱟᱨ ᱚᱱᱠᱟ ᱞᱮᱠᱟᱛᱮ ᱚᱸᱰᱮ ᱦᱚᱲ ᱠᱚ ᱫᱟᱹᱲᱮᱫ ᱠᱟᱱᱟ᱾ ᱱᱚᱛᱮ ᱯᱮ ᱧᱮᱞ ᱫᱟᱲᱮᱭᱟᱠᱚ ᱠᱟᱱᱟ, ᱱᱩᱠᱩ ᱠᱚ ᱨᱩᱣᱟᱹᱲ ᱠᱟᱱᱟ, ᱢᱮᱱᱠᱷᱟᱱ ᱢᱤᱫ ᱵᱟᱨ ᱦᱚᱲ ᱠᱚ ᱪᱟᱞᱟᱜ ᱠᱟᱱ ᱜᱮᱭᱟ᱾ ᱟᱨ ᱤᱧ ᱪᱟᱞᱟᱣ ᱞᱮᱱ ᱜᱮ ᱱᱤᱛᱚᱜ ᱚᱸᱰᱮᱧ ᱥᱮᱴᱮᱨ ᱴᱷᱤᱠ ᱠᱟᱱᱟ ᱟᱨ ᱤᱱᱟᱹ ᱠᱟᱛᱮ ᱜᱮ ᱟᱯᱮ ᱚᱸᱰᱮ ᱩᱫᱩᱜ ᱟᱯᱮ ᱨᱮᱭᱟᱜ ᱤᱧ ᱠᱩᱨᱩᱢᱩᱴᱩᱭᱟ᱾ ᱧᱮᱞ ᱫᱟᱲᱮᱭᱟᱜ ᱠᱟᱱᱟ ᱯᱮ, ᱦᱚᱸ ᱱᱚᱝᱠᱟ ᱦᱚᱲ ᱢᱮᱱᱟᱜ ᱠᱚᱣᱟ᱾ ᱵᱚᱞᱚᱜ ᱦᱩᱭᱩᱜ ᱠᱟᱱᱟ᱾ ᱦᱚᱸᱜᱼᱚ ᱱᱚᱝᱠᱟ ᱵᱷᱤᱲ ᱵᱷᱟᱲ ᱧᱮᱞ ᱫᱟᱲᱮᱭᱟᱜ ᱠᱟᱱᱟ ᱯᱮ ᱞᱟᱦᱟ ᱥᱮᱫ᱾ ᱱᱚᱜᱼᱚᱭ ᱱᱚᱛᱮ ᱯᱮ ᱧᱮᱞ ᱫᱟᱲᱮᱭᱟᱠᱚ ᱠᱟᱱᱟ ᱦᱚᱲ ᱱᱚᱣᱟ ᱠᱚᱨᱮ᱾ ᱵᱷᱤᱲ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱱᱚᱛᱮ᱾ ᱟᱨ ᱱᱚᱣᱟ ᱱᱟᱠᱷᱟ ᱨᱮ ᱚᱠᱟ ᱥᱴᱮᱡᱽ ᱠᱚ ᱵᱮᱱᱟᱣ ᱠᱟᱫᱟ, ᱚᱱᱟ ᱥᱴᱮᱡᱽ ᱨᱮᱜᱮ ᱚᱱᱠᱟ ᱜᱚᱴᱟ ᱜᱮ᱾ ᱱᱤᱛᱚᱜ ᱫᱚ ᱱᱚᱛᱮ ᱦᱤᱡᱩᱜ ᱦᱩᱭᱩᱜ ᱠᱟᱱᱟ, ᱚᱠᱟ ᱫᱚ ᱵᱷᱚᱜᱽᱱᱟᱰᱤ ᱨᱮᱭᱟᱜ ᱚᱠᱟ ᱢᱮᱞᱟ ᱨᱮᱭᱟᱜ ᱱᱚᱰᱮ ᱯᱮ ᱧᱮᱞ ᱫᱟᱲᱮᱭᱟᱜ ᱠᱟᱱᱟ, ᱟᱹᱰᱤ ᱦᱚᱲ ᱠᱚ ᱡᱟᱨᱣᱟ ᱠᱟᱱᱟ᱾ ᱱᱚᱛᱮ ᱧᱮᱞ ᱫᱟᱲᱮᱭᱟᱠᱚ ᱠᱟᱱᱟ ᱯᱮ, ᱱᱚᱜᱼᱚ ᱱᱚᱝᱠᱟ᱾ ᱱᱚᱰᱮ ᱚᱠᱟ ᱥᱤᱫᱩ ᱠᱟᱹᱱᱦᱩ ᱵᱚᱝᱥᱚ ᱢᱟᱱᱰᱟᱞ ᱢᱩᱨᱢᱩᱣᱟᱜ ᱚᱲᱟᱜ ᱠᱟᱱᱟ, ᱟᱨ ᱱᱚᱣᱟ ᱚᱲᱟᱜ ᱱᱚᱰᱮ ᱜᱮ ᱚᱠᱟ ᱤᱱᱴᱟᱨᱵᱷᱤᱭᱩ ᱦᱩᱭᱱᱟ, ᱱᱩᱠᱩ ᱚᱠᱚᱭ ᱠᱚ ᱫᱟᱞ ᱦᱚᱪᱚ ᱠᱟᱱᱟ ᱥᱤᱫᱩ ᱠᱟᱹᱱᱦᱩ ᱵᱚᱝᱥᱚ ᱨᱮᱱ, ᱟᱨ ᱠᱟᱹᱴᱤᱡ ᱠᱟᱹᱴᱤᱡ ᱜᱤᱫᱽᱨᱟᱹ ᱠᱚᱠᱚ ᱫᱟᱞ ᱟᱠᱟᱫ ᱠᱚᱣᱟ, ᱟᱨ ᱩᱱᱠᱩ ᱠᱚᱦᱚᱸ ᱚᱠᱟ ᱚᱠᱟ ᱠᱚᱨᱮ ᱠᱚ ᱫᱟᱞ ᱠᱮᱫ ᱠᱚᱣᱟ, ᱚᱱᱟ ᱠᱚ ᱡᱚᱛᱚ ᱧᱮᱞ ᱦᱚᱪᱚᱭᱮᱫ ᱯᱮᱭᱟ, ᱱᱚᱣᱟ ᱚᱠᱟ ᱫᱚ SP news channel ᱨᱮ ᱦᱟᱸᱜ ᱧᱮᱞᱚᱜᱼᱟ᱾